ᱛᱚ ᱡᱚᱦᱟᱨ ᱜᱮ, ᱥᱟᱹᱜᱩᱱ ᱥᱮᱛᱟᱜ ᱥᱟᱶᱛᱮ ᱡᱚᱦᱟᱨ᱾ ᱟᱨ ᱛᱮᱦᱮᱧ ᱟᱹᱞᱤᱧ ᱢᱮᱱᱟᱜ ᱞᱤᱧᱟ ᱱᱤᱛᱚᱜ ᱠᱷᱚᱲᱚᱜᱽᱯᱩᱨ ᱨᱮ᱾ ᱟᱨ ᱱᱤᱛᱚᱜ ᱥᱮᱛᱟᱜ 8 ᱵᱟᱡᱟᱜ ᱠᱟᱱᱟ᱾ ᱟᱨ ᱠᱤᱪᱷᱩ ᱠᱷᱚᱱ ᱢᱟᱲᱟᱝ ᱜᱮ ᱟᱹᱞᱤᱧ ᱱᱚᱣᱟ ᱠᱷᱚᱲᱚᱜᱽᱯᱩᱨ ᱨᱮ ᱟᱹᱞᱤᱧ ᱞᱤᱧ ᱟᱬᱜᱚᱭᱮᱱᱟ, ᱡᱟᱦᱟᱸ ᱟᱞᱮ ᱞᱳᱠᱟᱞ ᱴᱨᱮᱱ, ᱞᱳᱠᱟᱞ ᱥᱴᱮᱥᱚᱱ, ᱞᱳᱠᱟᱞ ᱴᱨᱮᱱ ᱥᱟᱵ ᱠᱟᱛᱮ ᱱᱚᱸᱰᱮ ᱞᱤᱧ ᱟᱬᱜᱚᱭᱮᱱᱟ᱾ ᱟᱨ ᱛᱮᱦᱮᱧ ᱫᱚ ᱟᱹᱞᱤᱧᱟᱜ ᱱᱮᱣᱛᱟ ᱢᱮᱱᱟᱜᱼᱟ ᱠᱟᱹᱴᱤᱡ ᱥᱟᱺᱜᱤᱧ ᱫᱤᱥᱚᱢ ᱜᱮ ᱦᱟᱸᱜ, ᱡᱟᱦᱟᱸ ᱫᱚ ᱩᱲᱤᱥᱥᱟ᱾ ᱩᱲᱤᱥᱥᱟ ᱞᱤᱧ ᱪᱟᱞᱟᱜ ᱠᱟᱱᱟ, ᱡᱚᱞᱮᱥᱥᱚᱨ᱾ ᱟᱨ ᱱᱚᱸᱰᱮ ᱠᱷᱚᱱ ᱱᱤᱛᱚᱜ ᱟᱹᱞᱤᱧ ᱱᱚᱣᱟ ᱠᱷᱚᱲᱚᱜᱽᱯᱩᱨ ᱨᱮ ᱢᱮᱱᱟᱜ ᱞᱤᱧᱟ᱾ ᱱᱚᱸᱰᱮ ᱠᱷᱚᱱ ᱟᱹᱞᱤᱧ 10 ᱵᱟᱡᱟ ᱴᱨᱮᱱ ᱢᱮᱱᱟᱜ ᱛᱟᱹᱞᱤᱧᱟ᱾ ᱟᱨ ᱛᱮᱦᱮᱧᱟᱜ ᱡᱟᱦᱟᱸ ᱯᱨᱳᱜᱨᱟᱢ ᱥᱮ ᱡᱟᱦᱟᱸ ᱛᱮᱦᱮᱧ ᱠᱚ ᱱᱮᱣᱛᱟ ᱟᱠᱟᱫ ᱞᱤᱧᱟ, ᱱᱚᱣᱟ ᱫᱚ ᱦᱟᱸᱜ ᱦᱚᱞᱟ ᱟᱪᱠᱟ ᱜᱮ ᱧᱟᱢ ᱮᱱᱟ, ᱧᱤᱫᱟᱹ ᱠᱷᱚᱵᱚᱨ ᱧᱟᱢ ᱮᱱᱟ ᱡᱮ ᱵᱟᱝᱢᱟ ᱜᱚᱢᱠᱮ ᱥᱮ ᱥᱟᱶᱛᱟ ᱮᱵᱷᱮᱱ ᱜᱚᱢᱠᱮ ᱟᱵᱮᱱ ᱦᱤᱡᱩᱜ ᱞᱟᱜᱟᱣ ᱵᱮᱱᱟ᱾ ᱟᱵᱮᱱ ᱵᱟᱠᱷᱟᱡ ᱥᱮ ᱟᱵᱮᱱᱟᱜ ᱪᱮᱱᱮᱞ ᱛᱟᱞᱟᱛᱮ ᱟᱞᱮ ᱞᱮ ᱢᱮᱱᱮᱫᱼᱟ ᱡᱮ ᱱᱚᱸᱰᱮᱱᱟᱜ ᱡᱟᱦᱟᱸ ᱛᱤᱱᱟᱹᱜ ᱢᱟᱱᱮ ᱩᱠᱩ ᱫᱟᱱᱟᱝ ᱠᱟᱛᱷᱟ ᱠᱚ ᱢᱮᱱᱟᱜ ᱟᱠᱟᱫᱟ ᱥᱮ ᱡᱟᱦᱟᱸ ᱜᱷᱚᱴᱚᱱᱟ ᱦᱩᱭ ᱠᱟᱱᱟ, ᱱᱚᱣᱟ ᱟᱵᱮᱱᱟᱜ ᱛᱟᱞᱟᱛᱮ ᱢᱤᱫᱴᱮᱱ ᱯᱟᱥᱱᱟᱣ ᱥᱮ ᱱᱚᱣᱟ ᱢᱤᱫᱴᱮᱱ ᱟᱠᱚᱣᱟᱜ ᱢᱚᱱᱮ ᱦᱩᱭᱩᱜ ᱠᱟᱱᱟ ᱡᱮ ᱥᱟᱶᱛᱟ ᱮᱵᱷᱮᱱᱟᱜ ᱦᱚᱭᱛᱳ ᱛᱩᱝᱠᱷᱤ ᱛᱚᱞᱟᱥ ᱨᱮ ᱢᱤᱫᱴᱮᱱ ᱵᱷᱟᱹᱜᱤ ᱠᱚ ᱵᱩᱡᱷᱟᱹᱣᱮᱫᱼᱟ ᱡᱮ ᱵᱷᱟᱹᱜᱤ ᱞᱮᱠᱟᱛᱮ ᱱᱩᱭ ᱛᱩᱝᱠᱷᱤ ᱛᱚᱞᱟᱥᱮ ᱥᱮ ᱵᱷᱟᱹᱜᱤ ᱞᱮᱠᱟᱛᱮ ᱢᱤᱫᱴᱮᱱ ᱠᱷᱚᱵᱚᱨᱮ ᱯᱟᱥᱱᱟᱣᱟᱭ᱾ ᱱᱚᱣᱟ ᱞᱮᱠᱟᱛᱮ ᱦᱚᱞᱟ ᱧᱤᱫᱟᱹ ᱱᱮᱣᱛᱟ ᱧᱟᱢ ᱠᱟᱱᱟ ᱟᱨ ᱟᱪᱠᱟ ᱜᱮ ᱛᱮᱦᱮᱧ ᱵᱷᱳᱨ ᱛᱮ ᱟᱹᱞᱤᱧ ᱞᱤᱧ ᱚᱰᱚᱝ ᱠᱟᱱᱟ᱾ ᱟᱨ ᱱᱤᱛᱚᱜ ᱟᱹᱞᱤᱧ ᱠᱷᱚᱲᱚᱜᱽᱯᱩᱨ ᱨᱮ ᱢᱮᱱᱟᱜ ᱞᱤᱧᱟ᱾ ᱟᱨ ᱱᱚᱸᱰᱮ ᱠᱷᱚᱱ 10 ᱵᱟᱡᱟᱜ ᱨᱮ ᱴᱨᱮᱱ ᱢᱮᱱᱟᱜ ᱛᱟᱹᱞᱤᱧᱟ᱾ ᱱᱤᱛᱚᱜ ᱱᱚᱸᱰᱮ ᱡᱚᱢ ᱠᱟᱛᱮᱫ ᱟᱹᱞᱤᱧ 10 ᱵᱟᱡᱟᱜ ᱨᱮᱱᱟᱜ ᱴᱨᱮᱱ ᱛᱮᱞᱤᱧ ᱪᱟᱞᱟᱜ ᱠᱟᱱᱟ ᱛᱮᱦᱮᱧ ᱫᱚ ᱩᱲᱤᱥᱥᱟ ᱫᱤᱥᱚᱢ᱾ ᱟᱨ ᱱᱚᱣᱟ ᱦᱟᱸᱜ ᱪᱮᱫ ᱠᱟᱱᱟ ᱠᱟᱹᱴᱤᱡ ᱵᱤᱥᱛᱟᱨ ᱠᱟᱹᱴᱤᱡ ᱪᱟᱞᱟᱝ ᱦᱟᱸᱜ ᱦᱚᱭᱛᱳ ᱨᱟᱢᱞᱟᱞ ᱜᱚᱢᱠᱮ ᱠᱟᱹᱴᱤᱡ ᱞᱟᱹᱭ ᱛᱟᱵᱚᱱᱟᱢ᱾ ᱦᱳᱭ, ᱢᱟ ᱥᱟᱱᱟᱢ ᱫᱤᱥᱚᱢ ᱦᱚᱲ ᱠᱚ ᱡᱚᱦᱟᱨ ᱱᱚᱣᱟ ᱥᱟᱶᱛᱟ ᱮᱵᱷᱮᱱ ᱵᱞᱚᱜ ᱯᱟᱦᱴᱟ ᱥᱮᱱ ᱠᱷᱚᱱ᱾ ᱛᱚ ᱠᱟᱱᱛᱚ ᱜᱚᱢᱠᱮ ᱞᱟᱹᱭ ᱠᱮᱫ ᱜᱮᱭᱟ, ᱛᱮᱦᱮᱧ ᱢᱚᱴᱟᱢᱩᱴᱤ ᱵᱷᱳᱨ ᱞᱤᱧ ᱩᱰᱩᱠ ᱠᱟᱱᱟ, ᱢᱮᱱᱫᱚ 3:30 ᱨᱮ ᱵᱮᱨᱮᱫ ᱦᱩᱭ ᱟᱠᱟᱱᱟ᱾ ᱚᱱᱟ ᱯᱚᱨᱮ ᱴᱨᱮᱱ ᱞᱤᱧ ᱥᱟᱵ ᱟᱠᱟᱫᱼᱟ 5ᱴᱟ ᱨᱮ᱾ ᱯᱷᱮᱞ ᱠᱚᱜᱼᱟ ᱞᱤᱧ, ᱟᱹᱰᱤ ᱨᱤᱠᱥ ᱠᱮ ᱥᱟᱛ ᱴᱨᱮᱱ ᱥᱟᱵ ᱦᱩᱭᱱᱟ, ᱨᱟᱭᱤᱴ ᱴᱟᱭᱤᱢ ᱞᱤᱧ ᱵᱚᱞᱚᱭᱮᱱᱟ᱾ ᱟᱨ ᱵᱟᱹᱠᱤ ᱥᱟᱹᱨᱤ ᱜᱮ ᱱᱤᱛᱚᱜ ᱠᱷᱚᱲᱚᱜᱽᱯᱩᱨ ᱨᱮ ᱢᱮᱱᱟᱜ ᱞᱤᱧᱟᱹ᱾ ᱱᱤᱛᱚᱜ ᱵᱟᱡᱟᱜ ᱠᱟᱱᱟ ᱢᱚᱴᱟᱢᱩᱴᱤ 8:16 AM᱾ ᱟᱨ ᱢᱚᱴᱟᱢᱩᱴᱤ ᱡᱟᱦᱟᱸ ᱱᱤᱛᱚᱜ ᱦᱟᱸᱜ 10ᱴᱟ ᱨᱮᱱᱟᱜ ᱴᱨᱮᱱ ᱛᱮ ᱟᱹᱞᱤᱧ ᱞᱤᱧ ᱪᱟᱞᱟᱜᱼᱟ, ᱡᱟᱦᱟᱸ ᱡᱚᱞᱮᱥᱥᱚᱨ ᱠᱟᱱᱟ ᱩᱲᱤᱥᱥᱟ ᱨᱮᱱᱟᱜ, ᱚᱸᱰᱮ 11:11 ᱨᱮ ᱥᱮ 11:13 ᱱᱚᱝᱠᱟ ᱥᱟᱢᱛᱷᱤᱝ ᱞᱤᱧ ᱛᱤᱭᱟᱹᱜᱟ᱾ ᱟᱨ ᱚᱱᱟ ᱡᱚᱞᱮᱥᱥᱚᱨ ᱡᱟᱯᱟᱜ ᱨᱮᱜᱮ ᱢᱤᱫ ᱟᱛᱳ ᱠᱟᱱᱟ, ᱟᱛᱳ ᱧᱩᱛᱩᱢ ᱦᱟᱸᱜ ᱱᱤᱭᱟᱹ ᱢᱩᱦᱩᱨᱛᱚ ᱨᱮ ᱵᱟᱹᱧ ᱫᱤᱥᱟᱹᱭᱮᱫᱼᱟ᱾ ᱛᱚ ᱚᱸᱰᱮ ᱦᱟᱸᱜ ᱯᱟᱨᱜᱟᱱᱟ ᱵᱟᱵᱟ ᱠᱚ ᱥᱟᱶᱛᱮ ᱢᱤᱫ ᱟᱛᱳ ᱨᱮᱱ ᱜᱩᱱᱤ ᱜᱩᱨᱤᱵ ᱠᱚᱠᱚ ᱡᱟᱣᱨᱟᱜᱼᱟ᱾ ᱟᱨ ᱱᱚᱣᱟ ᱡᱟᱦᱟᱸ ᱡᱷᱟᱢᱮᱞᱟ ᱥᱮ ᱡᱟᱦᱟᱸ ᱥᱚᱢᱚᱥᱥᱟ ᱠᱟᱱᱟ, ᱱᱚᱣᱟ ᱫᱚ ᱦᱟᱸᱜ ᱢᱟᱨᱮᱭᱟᱜ ᱠᱟᱱᱟ, ᱱᱟᱣᱟᱱᱟᱜ ᱫᱚ ᱵᱟᱝ ᱠᱟᱱᱟ᱾ ᱚᱞᱨᱮᱰᱤ ᱱᱚᱣᱟ ᱫᱚ ᱩᱪᱷᱟᱹᱱ ᱟᱠᱟᱱᱟ ᱮᱴᱟᱜ ᱪᱮᱱᱮᱞ ᱨᱮ᱾ ᱛᱚ ᱚᱱᱟᱜᱮ, ᱚᱱᱟ ᱨᱮᱱᱟᱜ ᱡᱟᱦᱟᱸ ᱨᱤᱯᱳᱨᱴ ᱠᱟᱱᱟ, ᱟᱨᱚ ᱠᱚ ᱥᱚᱜ ᱥᱮᱴᱮᱭᱮᱜᱼᱟ, ᱡᱟᱛᱮ ᱚᱱᱟ ᱨᱮᱱᱟᱜ ᱱᱟᱯᱟᱭᱟᱜ ᱟᱨ ᱯᱩᱥᱴᱟᱹᱣᱟᱜ ᱩᱰᱩᱠᱚᱜ ᱢᱟ᱾ ᱥᱮ ᱡᱟᱦᱟᱸ ᱴᱷᱮᱡ ᱦᱤᱫᱤᱡ ᱢᱮᱱᱟᱜᱼᱟ, ᱡᱟᱦᱟᱸ ᱴᱷᱮᱡ ᱫᱟᱱᱟᱝ ᱢᱮᱱᱟᱜᱼᱟ, ᱡᱟᱦᱟᱸᱭ ᱠᱚ ᱵᱟᱠᱚ ᱨᱚᱲ ᱫᱟᱲᱮ ᱠᱟᱣᱫᱟ, ᱪᱟᱱᱥ ᱵᱟᱠᱚ ᱧᱟᱢ ᱟᱠᱟᱫᱼᱟ, ᱩᱱᱠᱩ ᱟᱨᱚ ᱨᱚᱲ ᱞᱟᱹᱜᱤᱫ ᱟᱹᱞᱤᱧ ᱢᱮᱱᱫᱚ ᱥᱟᱶᱛᱟ ᱮᱵᱷᱮᱱ ᱤᱭᱩᱴᱩᱵᱽ ᱪᱮᱱᱮᱞ ᱠᱚ ᱱᱮᱣᱛᱟ ᱟᱠᱟᱫ ᱞᱤᱧᱟᱹ, ᱠᱟᱱᱛᱚ ᱦᱮᱢᱵᱨᱚᱢ ᱥᱟᱶᱛᱮ ᱨᱟᱢᱞᱟᱞ ᱢᱟᱱᱰᱤ᱾ ᱟᱨ ᱵᱟᱹᱠᱤ ᱱᱚᱣᱟ ᱥᱟᱶᱛᱟ ᱮᱵᱷᱮᱱ ᱵᱞᱚᱜ ᱡᱟᱦᱟᱸ ᱠᱟᱱᱟ, ᱱᱚᱣᱟ ᱫᱚ ᱟᱹᱞᱤᱧ ᱦᱚᱨ ᱨᱮ, ᱵᱤᱨ ᱨᱮ, ᱡᱟᱦᱟᱸ ᱨᱮᱜᱮ ᱞᱤᱧ ᱪᱟᱞᱟᱜᱼᱟ, ᱚᱠᱟ ᱰᱟᱦᱟᱨ ᱛᱮᱞᱤᱧ ᱪᱟᱞᱟᱜ ᱠᱟᱱᱟ, ᱱᱚᱣᱟ ᱛᱟᱞᱟᱛᱮ ᱟᱵᱚ ᱱᱚᱣᱟ ᱯᱷᱳᱞᱳᱭ ᱛᱟᱵᱚᱱ ᱯᱮ᱾ ᱠᱟᱨᱚᱱ ᱟᱯᱮ ᱡᱩᱫᱤ ᱚᱱᱟ ᱠᱚ ᱡᱟᱭᱜᱟ ᱯᱮ ᱪᱟᱞᱟᱜᱼᱟ, ᱱᱚᱣᱟ ᱪᱮᱱᱮᱞ ᱠᱮ ᱢᱟᱨᱯᱷᱚᱛ ᱟᱯᱮ ᱦᱚᱸ ᱞᱳᱠᱮᱥᱚᱱ ᱠᱚ ᱥᱮ ᱟᱯᱮ ᱦᱚᱨ ᱫᱤᱥᱟᱹ ᱠᱚᱦᱚᱸ ᱯᱮ ᱵᱟᱲᱟᱭ ᱫᱟᱲᱮᱭᱟᱜᱼᱟ᱾ ᱱᱚᱣᱟ ᱞᱟᱹᱜᱤᱫ ᱟᱹᱰᱤ ᱡᱟᱹᱨᱩᱨᱟᱛ ᱜᱮᱭᱟ ᱱᱚᱣᱟ ᱥᱟᱶᱛᱟ ᱮᱵᱷᱮᱱ ᱵᱞᱚᱜ ᱪᱮᱱᱮᱞ᱾ ᱟᱨ ᱢᱟ ᱛᱚᱸᱜᱮ ᱨᱮᱵᱚᱱ ᱛᱟᱦᱮᱱ ᱢᱟ᱾ ᱚᱸᱰᱮ ᱡᱟᱦᱟᱸ ᱥᱚᱢᱚᱥᱥᱟ ᱠᱟᱱᱟ, ᱱᱚᱣᱟ ᱫᱚ ᱟᱹᱰᱤ ᱠᱚᱱᱴᱨᱳᱵᱷᱟᱨᱥᱤᱭᱟᱞ ᱯᱚᱭᱮᱱᱴ ᱠᱟᱱᱟ, ᱱᱤᱛ ᱫᱷᱟᱹᱵᱤᱡ ᱵᱟᱹᱧ ᱰᱤᱥᱠᱟᱥᱮᱜᱼᱟ᱾ ᱛᱚ ᱚᱸᱰᱮᱧ ᱪᱟᱞᱟᱣ ᱞᱮᱱ ᱜᱮ, ᱪᱟᱞᱟᱣ ᱞᱮᱱ ᱜᱮᱞᱤᱧ ᱟᱨ ᱥᱟᱶᱛᱟ ᱮᱵᱷᱮᱱ ᱨᱮ ᱰᱤᱴᱮᱞᱥ ᱵᱚᱱ ᱧᱮᱞᱟ, ᱥᱟᱶᱛᱮ ᱵᱞᱚᱜ ᱨᱮᱦᱚᱸ ᱱᱚᱣᱟ ᱨᱮᱱᱟᱜ ᱪᱮᱥᱴᱟᱭᱟᱞᱤᱧ ᱟᱯᱮ ᱵᱟᱲᱟᱭ ᱦᱚᱪᱚ ᱯᱮ ᱞᱟᱹᱜᱤᱫ᱾ ᱴᱷᱤᱠ ᱜᱮᱭᱟ, ᱢᱟ ᱱᱤᱛ ᱫᱷᱟᱹᱵᱤᱡ ᱛᱮ ᱡᱚᱦᱟᱨ᱾ ᱮᱴᱟᱜ ᱠᱮᱢᱮᱨᱟ ᱡᱟᱦᱟᱸ ᱢᱮᱱᱟᱜᱼᱟ, ᱡᱟᱦᱟᱸ ᱛᱤᱱᱟᱹᱜ ᱡᱚᱛᱚ ᱦᱚᱲᱟᱜ ᱟᱵᱚᱣᱟᱜ ᱥᱢᱟᱨᱴᱯᱷᱳᱱ ᱢᱮᱱᱟᱜ ᱛᱟᱵᱚᱱ ᱜᱮ, ᱱᱚᱣᱟ ᱦᱳᱭ, ᱡᱚᱞᱮᱥᱚᱨ ᱪᱟᱞᱟᱣ ᱠᱟᱱᱟ, ᱢᱤᱫᱴᱮᱱ ᱟᱹᱛᱩ ᱨᱮ ᱪᱟᱞᱟᱜ ᱦᱩᱭᱩᱜ ᱠᱟᱱᱟ᱾ ᱚᱸᱰᱮ ᱢᱟᱹᱡᱷᱤ ᱯᱟᱨᱜᱟᱱᱟ ᱠᱚᱠᱚ ᱫᱩᱲᱩᱵ ᱠᱟᱱᱟ, ᱥᱟᱶᱛᱮ ᱚᱱᱟ ᱟᱹᱛᱩ ᱨᱮᱱ ᱜᱩᱱᱤ ᱜᱩᱨᱤᱵ ᱠᱚ᱾ ᱚᱱᱟ ᱫᱚ ᱠᱟᱹᱴᱤᱡ ᱡᱚᱜᱚᱛᱚ ᱧᱚᱜ ᱟᱹᱛᱩ ᱠᱟᱱᱟ, ᱦᱟᱹᱱᱤ ᱥᱟᱞᱟᱜ ᱱᱩᱭᱟᱜ, ᱱᱩᱭ ᱥᱟᱞᱟᱜ ᱦᱟᱹᱱᱤᱭᱟᱜ, ᱱᱚᱝᱠᱟᱱᱟᱜ ᱵᱮᱯᱟᱨ ᱢᱮᱱᱟᱜ ᱛᱟᱠᱚᱣᱟ ᱠᱤᱪᱷᱩ᱾ ᱟᱫᱚ ᱚᱱᱟ ᱫᱚ ᱚᱞᱨᱮᱰᱤ ᱢᱟᱨᱮ ᱱᱤᱭᱩᱡᱽ ᱠᱟᱱᱟ᱾ ᱮᱱᱛᱮ ᱨᱮᱦᱚᱸ ᱯᱚᱨᱤᱥᱠᱟᱨ ᱵᱟᱠᱚ ᱵᱩᱡᱷᱟᱹᱣᱟ, ᱚᱱᱟ ᱠᱷᱟᱹᱛᱤᱨ ᱯᱟᱞᱮᱱ ᱟᱹᱞᱤᱧ ᱠᱚ ᱱᱮᱣᱛᱟᱭᱮᱫ ᱞᱤᱧᱟ᱾ ᱢᱟᱱᱮ ᱩᱱᱤ ᱵᱟᱱᱟᱨ ᱯᱟᱥᱴᱟ ᱨᱮᱱᱟᱜ ᱱᱤᱭᱩᱡᱽ᱾ ᱪᱮᱫ ᱞᱟᱹᱭᱫᱟ? ᱪᱟᱠᱷᱟ ᱢᱟᱠᱷᱟ ᱞᱟᱲᱟ ᱠᱟᱛᱮ ᱟᱹᱛᱠᱤᱨ ᱠᱮᱫᱟᱭ, ᱢᱩᱥᱠᱤᱞ ᱮᱱᱟ᱾ ᱟᱫᱚ ᱟᱹᱞᱤᱧ ᱞᱤᱧ ᱨᱩᱣᱟᱹᱲ ᱠᱟᱱᱟ ᱢᱟ, ᱟᱨ ᱯᱚᱨᱮᱨ ᱫᱤᱱᱟᱜ ᱴᱨᱮᱱ ᱛᱮᱜᱮ ᱟᱨᱚ ᱞᱤᱧ ᱦᱤᱡᱩᱜᱼᱟ᱾ ᱯᱚᱨᱮᱨ ᱫᱤᱱᱟᱜ ᱴᱨᱮᱱ ᱵᱚᱞᱛᱮ ᱟᱹᱞᱤᱧ ᱵᱷᱳᱨ ᱨᱮ, ᱱᱚᱜᱼᱚᱭ ᱡᱮᱢᱚᱱ ᱱᱤᱛᱚᱜ ᱞᱤᱧ ᱟᱬᱜᱚᱭᱮᱱᱟ ᱥᱮ, ᱱᱚᱜᱼᱚᱭ ᱱᱤᱛᱚᱜ ᱡᱮᱢᱚᱱ ᱞᱤᱧ ᱟᱬᱜᱚᱭᱮᱱᱟ, ᱚᱱᱠᱟ ᱜᱮᱞᱤᱧ ᱟᱬᱜᱚᱱᱟ, ᱟᱨ ᱱᱚᱰᱮ ᱠᱷᱚᱱ ᱨᱤᱥᱤᱵᱷ ᱞᱤᱧ ᱫᱚ ᱠᱳᱱᱳ ᱪᱟᱯ ᱵᱟᱹᱱᱩᱜᱼᱟ᱾ ᱚᱱᱟ ᱟᱯ ᱮᱱᱰ ᱰᱟᱣᱩᱱ ᱞᱤᱧ ᱥᱚᱞᱵᱷᱟ, ᱠᱟᱨᱚᱱ ᱚᱱᱟ ᱜᱟᱹᱰᱤ ᱢᱮᱱᱟᱜᱼᱟ ᱡᱮᱦᱮᱛᱩ, ᱚᱱᱟ ᱢᱟᱨᱟᱝ ᱨᱤᱠᱥ ᱠᱟᱱᱟ᱾ ᱵᱟᱨᱦᱮ ᱨᱮ ᱫᱟᱨᱮ ᱵᱩᱴᱟᱹ ᱨᱤᱧ ᱫᱩᱲᱩᱵ ᱠᱟᱱᱟ᱾ ᱴᱷᱤᱠ ᱜᱮᱭᱟ, ᱠᱟᱱᱛᱚ ᱦᱚᱸ ᱚᱲᱟᱜ ᱞᱤᱧ ᱤᱫᱤ ᱥᱮᱴᱮᱨ ᱦᱚᱴᱚ ᱠᱟᱭᱟ, ᱟᱨ ᱟᱡ ᱦᱚᱸ ᱟᱭᱟᱜ ᱠᱟᱹᱢᱤᱭᱟ᱾ ᱜᱟᱯᱟ ᱟᱹᱞᱤᱧ ᱚᱲᱟᱜ ᱛᱤᱭᱳᱜ ᱠᱟᱛᱮ ᱵᱷᱳᱨ ᱛᱮ ᱟᱨᱚ ᱞᱤᱧ ᱩᱰᱩᱠᱚᱜᱼᱟ᱾ ᱦᱚᱸ, ᱛᱟᱦᱞᱮ ᱡᱩᱛᱩᱜᱼᱟ᱾ ᱴᱷᱤᱠ ᱠᱟᱱᱟ᱾ ᱦᱳᱭ, ᱦᱳᱭ, ᱦᱳᱭ᱾ ᱤᱰᱞᱤ, ᱤᱰᱞᱤ ᱟᱨ ᱵᱚᱲᱟ ᱥᱮᱛᱟᱜ ᱥᱮᱛᱟᱜ᱾ ᱟᱨ ᱱᱚᱰᱮ ᱦᱮᱡ ᱦᱩᱭ ᱞᱮᱱᱠᱷᱟᱱ ᱜᱮ, ᱱᱚᱛᱮ ᱱᱚᱣᱟ ᱠᱷᱚᱲᱚᱜᱽᱯᱩᱨ ᱥᱮᱱ ᱦᱮᱡ ᱦᱩᱭ ᱞᱮᱱᱠᱷᱟᱱ ᱜᱮ ᱤᱰᱞᱤ ᱵᱚᱲᱟ ᱡᱚᱢᱟ᱾ ᱥᱮᱛᱟᱜ ᱨᱮ ᱫᱟᱠᱟ ᱵᱟᱭ ᱧᱟᱢᱚᱜᱼᱟ᱾ ᱱᱚᱰᱮ ᱢᱚᱴᱟᱢᱩᱴᱤ 10ᱴᱟ ᱪᱷᱟᱲᱟ ᱠᱳᱱᱳ ᱦᱳᱴᱮᱞ ᱨᱮ ᱫᱟᱠᱟ ᱵᱟᱭ ᱧᱟᱢᱚᱜᱼᱟ᱾ ᱛᱟᱦᱚᱞᱮ ᱱᱚᱰᱮ ᱜᱮ ᱟᱹᱞᱤᱧ ᱞᱤᱧ ᱦᱮᱣᱟ ᱟᱠᱟᱱᱟ, ᱤᱰᱞᱤ ᱟᱨ ᱵᱚᱲᱟ ᱞᱤᱧ ᱡᱚᱢᱟ᱾ ᱟᱨ ᱪᱮᱫ ᱮᱢ ᱪᱤᱠᱟᱹᱭᱟ, ᱱᱟᱥᱛᱟ ᱞᱮᱠᱟ᱾ ᱛᱚ ᱴᱷᱤᱠ ᱜᱮᱭᱟ, ᱢᱟ ᱱᱚᱜᱼᱚᱭ ᱥᱴᱟᱨᱴ ᱦᱩᱭ ᱠᱟᱱᱟ᱾ ᱛᱚ ᱫᱤᱥᱚᱢ ᱦᱚᱲ ᱠᱚ, ᱱᱚᱰᱮ ᱥᱮᱛᱟᱜ ᱨᱮᱭᱟᱜ ᱠᱟᱹᱴᱤᱡ ᱡᱚᱢ ᱵᱟᱲᱟ ᱠᱟᱛᱮ, ᱤᱰᱞᱤ ᱵᱚᱲᱟ ᱠᱚ ᱡᱚᱢ ᱵᱟᱲᱟ ᱠᱟᱛᱮ, ᱱᱚᱰᱮ ᱢᱤᱫ ᱜᱚᱢᱠᱮ ᱟᱹᱞᱤᱧ ᱛᱟᱺᱜᱤ ᱨᱮᱞᱤᱧ ᱛᱟᱦᱮᱸ ᱠᱟᱱᱟ ᱟᱹᱰᱤ ᱜᱷᱟᱹᱲᱤᱡ᱾ ᱩᱨᱩᱢ ᱜᱮᱭᱟᱵᱚᱱ, ᱵᱟᱦᱟ ᱜᱟᱲ ᱨᱮᱭᱟᱜ ᱡᱟᱦᱟᱸ ᱛᱤᱱᱟᱹᱜ ᱵᱷᱤᱰᱤᱭᱳ ᱟᱵᱚ ᱵᱚᱱ ᱧᱮᱞᱟ, ᱱᱚᱣᱟ ᱨᱮ ᱱᱩᱭ ᱜᱚᱢᱠᱮ ᱫᱚᱵᱚᱱ ᱧᱮᱞᱮ ᱜᱮᱭᱟ, ᱞᱚᱠᱠᱷᱚᱱ ᱦᱮᱢᱵᱨᱚᱢ ᱜᱚᱢᱠᱮ᱾ ᱟᱨ ᱱᱚᱰᱮ ᱠᱟᱹᱴᱤᱡ ᱫᱚᱨᱠᱟᱨᱤ ᱦᱚᱛᱮ ᱛᱮᱜᱮ ᱦᱮᱡ ᱟᱠᱟᱱᱟᱭ ᱟᱨ ᱟᱭᱟᱜ ᱛᱟᱺᱜᱤ ᱨᱮ ᱟᱹᱞᱤᱧ ᱞᱤᱧ ᱛᱟᱦᱮᱸ ᱠᱟᱱᱟ᱾ ᱛᱚ ᱱᱚᱜᱼᱚᱭ ᱱᱤᱛᱚᱜ ᱟᱹᱞᱤᱧ ᱱᱚᱛᱮ ᱠᱷᱚᱱ ᱱᱤᱛᱚᱜ ᱱᱚᱣᱟ ᱡᱚᱞᱮᱥᱥᱚᱨ ᱳᱰᱤᱥᱟ ᱨᱮᱭᱟᱜ ᱴᱨᱮᱱ ᱞᱤᱧ ᱥᱟᱵ ᱞᱟᱹᱜᱤᱫ᱾ ᱟᱨ ᱱᱚᱜᱼᱚᱭ ᱠᱟᱹᱴᱤᱡ ᱱᱚᱰᱮ ᱟᱡ ᱦᱚᱸ ᱢᱟᱲᱟᱝ ᱮᱫ ᱞᱤᱧᱟᱹ ᱟᱨ ᱱᱚᱰᱮ ᱠᱷᱚᱱ ᱜᱮ ᱦᱟᱸᱜ ᱟᱡ ᱫᱚ ᱨᱩᱣᱟᱹᱲᱟ᱾ ᱟᱨ ᱤᱱᱟᱹᱜᱮ ᱛᱟᱭᱚᱢ ᱪᱚᱞᱚ ᱟᱨ ᱚᱱᱛᱮᱱᱟᱜ ᱵᱷᱤᱰᱤᱭᱳ ᱟᱨᱦᱚᱸ ᱵᱚᱱ ᱧᱟᱢᱟ ᱦᱟᱸᱜ᱾ ᱱᱚᱣᱟ ᱞᱟᱹᱜᱤᱫ ᱜᱮ ᱥᱮᱱ ᱦᱩᱭᱩᱜ ᱠᱟᱱᱟ᱾ ᱛᱚ ᱢᱩᱪᱟᱹᱫ ᱫᱷᱟᱹᱨᱤᱡ ᱟᱹᱞᱤᱧ ᱞᱤᱧ ᱥᱮᱴᱮᱨᱮᱱᱟ ᱱᱚᱣᱟ ᱩᱲᱤᱥᱥᱟ ᱚᱢᱚᱨᱫᱟ ᱨᱳᱰ᱾ ᱩᱲᱤᱥᱥᱟ ᱚᱢᱚᱨᱫᱟ ᱨᱳᱰ ᱵᱟ? ᱩᱲᱤᱥᱥᱟ ᱚᱢᱚᱨᱫᱟ ᱨᱳᱰ᱾ ᱛᱚ ᱡᱚᱞᱮᱥᱥᱚᱨ ᱨᱮ ᱟᱬᱜᱚ ᱨᱮᱭᱟᱜ ᱠᱟᱛᱷᱟ ᱛᱟᱦᱮᱸ ᱠᱟᱱᱟ, ᱛᱚ ᱛᱟᱭᱚᱢ ᱛᱮ ᱱᱚᱰᱮᱱ ᱠᱚ ᱜᱚᱢᱠᱮ ᱯᱷᱳᱱ ᱠᱟᱛᱮ ᱠᱚ ᱞᱟᱹᱭ ᱠᱮᱜᱼᱟ ᱡᱮ ᱵᱟᱝᱢᱟ ᱚᱢᱚᱨᱫᱟ ᱨᱳᱰ ᱨᱮ ᱟᱬᱜᱚᱱ ᱵᱮᱱ᱾ ᱛᱚ ᱱᱚᱰᱮ ᱞᱤᱧ ᱥᱮᱴᱮᱨ ᱟᱠᱟᱱᱟ ᱟᱨ ᱱᱚᱰᱮ ᱟᱹᱞᱤᱧ ᱨᱤᱥᱤᱵᱷ ᱞᱟᱹᱜᱤᱫ ᱢᱤᱫ ᱦᱚᱲᱮ ᱦᱮᱡ ᱟᱠᱟᱱᱟ᱾ ᱛᱚ ᱪᱚᱞᱚ, ᱱᱤᱛᱚᱜ 12 ᱵᱟᱡᱟ, ᱦᱮᱸ, 12 ᱵᱟᱡᱟᱜ ᱠᱟᱱᱟ, 12 ᱵᱟᱡᱟᱜ ᱛᱮ ᱟᱹᱞᱤᱧ ᱱᱚᱰᱮ ᱞᱤᱧ ᱥᱮᱴᱮᱨ ᱮᱱᱟ᱾ ᱛᱚ ᱪᱚᱞᱚ, ᱚᱱᱛᱮ ᱟᱨᱚ ᱵᱚᱱ ᱧᱮᱞ ᱞᱮᱜᱮ ᱛᱤᱱᱟᱹᱜ ᱥᱟᱺᱜᱤᱧ ᱪᱟᱞᱟᱜ ᱦᱩᱭᱩᱜᱼᱟ ᱱᱚᱰᱮ ᱠᱷᱚᱱ, ᱥᱴᱮᱥᱚᱱ ᱠᱷᱚᱱᱟᱜ᱾ ᱪᱮᱫ ᱛᱮ ᱪᱟᱞᱟᱜ ᱦᱩᱭᱩᱜᱼᱟ? ᱚᱱᱛᱮ ᱠᱷᱚᱵᱚᱨ ᱵᱮᱱ ᱦᱟᱛᱟᱣ ᱠᱮᱜᱼᱟ? ᱦᱚᱸ, ᱫᱩᱲᱩᱵ ᱦᱩᱭ ᱠᱟᱱᱟ ᱠᱚ ᱞᱟᱹᱭ, ᱫᱩᱲᱩᱵ ᱦᱩᱭ ᱠᱟᱱᱟ, ᱠᱟᱛᱷᱟ ᱞᱮ ᱮᱦᱚᱵ ᱡᱚᱥ ᱠᱚ ᱞᱟᱹᱭ ᱞᱮᱱᱟ, ᱢᱟᱱᱮ ᱩᱪᱤᱛ ᱢᱟᱲᱟᱝ ᱨᱮ᱾ Hello, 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 check, hello, hello. ᱡᱟᱦᱟᱸᱭ ᱦᱟᱯᱲᱟᱢ ᱠᱚ ᱥᱮᱸᱜᱮᱞ ᱞᱮᱫ, ᱵᱮᱨᱮᱫ ᱞᱮᱫ, ᱱᱚᱣᱟ ᱡᱟᱦᱮᱨ ᱜᱟᱲ ᱠᱚ ᱛᱤᱸᱜᱩ ᱞᱮᱫ, ᱩᱱᱠᱩ ᱦᱟᱯᱲᱟᱢ ᱠᱚᱴᱷᱮᱱ ᱦᱚᱸ ᱟᱹᱞᱤᱧᱟᱜ ᱞᱟᱥᱟᱲᱦᱮᱫ ᱜᱚᱰ ᱡᱚᱦᱟᱨ ᱞᱤᱧ ᱪᱟᱞᱮᱜᱼᱟ᱾ ᱟᱨ ᱤᱱᱟᱹ ᱛᱟᱭᱚᱢ ᱛᱮᱦᱮᱧ ᱱᱚᱣᱟ ᱨᱤᱱᱯᱟᱛᱟ ᱜᱚᱨᱟᱢ ᱨᱮ ᱚᱠᱟ ᱫᱩᱲᱩᱵ ᱠᱚ ᱫᱩ ᱫᱮᱞᱟ ᱟᱠᱟᱱ ᱵᱟᱵᱟ, ᱯᱟᱨᱟᱱᱤᱠ ᱵᱟᱵᱟ, ᱵᱚᱞᱮ ᱵᱟᱵᱟ, ᱩᱱᱠᱩ ᱠᱚᱦᱚᱸ ᱟᱹᱞᱤᱧᱟᱜ ᱟᱹᱰᱤ ᱢᱚᱱ ᱡᱚᱦᱟᱨ ᱞᱤᱧ ᱪᱟᱞᱮᱜᱼᱟ᱾ ᱛᱚ ᱫᱤᱥᱚᱢ ᱦᱚᱲ ᱠᱚ, ᱢᱩᱪᱟᱹᱫ ᱫᱷᱟᱹᱨᱤᱡ ᱟᱹᱞᱤᱧ ᱱᱚᱣᱟ ᱳᱰᱤᱥᱟ ᱫᱤᱥᱚᱢ ᱟᱹᱞᱤᱧ ᱞᱤᱧ ᱥᱮᱴᱮᱨ ᱮᱱᱟ᱾ ᱟᱨ ᱱᱚᱰᱮ ᱱᱚᱜᱼᱚᱭ ᱢᱤᱫ ᱜᱚᱢᱠᱮ ᱵᱚᱱ ᱧᱮᱞᱮ ᱠᱟᱱᱟ, ᱟᱨ ᱱᱩᱭ ᱜᱮ ᱟᱹᱞᱤᱧ ᱫᱟᱨᱟᱢ ᱞᱟᱹᱜᱤᱫ ᱛᱮ ᱪᱟᱞᱟᱣ ᱞᱮᱱᱟ᱾ ᱢᱟᱥᱮ ᱜᱚᱢᱠᱮ, ᱠᱟᱹᱴᱤᱡ ᱱᱚᱰᱮᱱᱟᱜ, ᱟᱵᱮᱱᱟᱜ ᱩᱯᱨᱩᱢ ᱥᱟᱶᱛᱮ ᱱᱚᱰᱮᱱᱟᱜ ᱱᱚᱣᱟ ᱡᱟᱭᱜᱟ ᱨᱮᱱᱟᱜ ᱧᱩᱛᱩᱢ ᱞᱟᱹᱭ ᱵᱮᱱ᱾ ᱱᱚᱣᱟ ᱫᱚ ᱦᱩᱭᱩᱜ ᱠᱟᱱᱟ, ᱟᱹᱞᱤᱧᱟᱜ ᱧᱩᱛᱩᱢ ᱫᱚ ᱦᱩᱭᱩᱜ ᱠᱟᱱᱟ ᱞᱚᱠᱷᱚᱱ ᱵᱮᱥᱨᱟ, ᱚᱲᱟᱜ ᱛᱟᱞᱮ ᱩᱲᱤᱥᱥᱟ, ᱩᱲᱤᱥᱥᱟ ᱨᱮᱱᱟᱜ ᱨᱤᱱᱯᱟᱫᱟ᱾ ᱟᱹᱛᱩ ᱧᱩᱛᱩᱢ ᱪᱮᱫ ᱠᱟᱱᱟ? ᱨᱤᱱᱯᱟᱫᱟ᱾ ᱨᱤᱱᱯᱟᱫᱟ᱾ ᱚᱱᱟ ᱫᱚ ᱚᱠᱟ ᱡᱮᱞᱟ? ᱵᱟᱞᱮᱥᱚᱨ ᱰᱤᱥᱴᱨᱤᱠᱴ᱾ ᱵᱟᱥᱛᱟ ᱵᱞᱚᱠ ᱵᱟᱝ? ᱵᱟᱥᱛᱟ ᱵᱞᱚᱠ᱾ ᱦᱳᱭ, ᱱᱚᱣᱟ ᱫᱚ ᱦᱟᱸᱜ ᱨᱤᱱᱯᱟᱫᱟ ᱟᱹᱛᱩ, ᱟᱹᱛᱩ ᱧᱩᱛᱩᱢ ᱫᱚ ᱨᱤᱱᱯᱟᱫᱟ ᱟᱨ ᱵᱟᱥᱛᱟ ᱵᱞᱚᱠ, ᱵᱟᱞᱮᱥᱚᱨ ᱰᱤᱥᱴᱨᱤᱠᱴ ᱯᱟᱲᱟᱜ ᱠᱟᱱᱟ᱾ ᱛᱚ ᱛᱮᱦᱮᱧ ᱜᱮ ᱱᱚᱰᱮ ᱟᱹᱞᱤᱧᱟᱜ ᱡᱟᱦᱟᱸ ᱱᱩᱭ ᱜᱚᱢᱠᱮ ᱜᱮ ᱦᱟᱸᱜ ᱦᱚᱞᱟ ᱧᱤᱫᱟᱹᱭ ᱱᱮᱣᱛᱟ ᱞᱮᱫ ᱞᱤᱧᱟ᱾ ᱛᱚ ᱛᱮᱦᱮᱧ ᱛᱤᱱᱟᱹᱜ ᱛᱟᱹᱨᱤᱠᱷ ᱠᱟᱱᱟ? 23 ᱛᱟᱹᱨᱤᱠᱷ᱾ ᱛᱚ ᱛᱮᱦᱮᱧ 23 ᱮᱯᱨᱤᱞ ᱟᱹᱞᱤᱧ ᱥᱮᱛᱟᱜ, ᱢᱟᱱᱮ ᱵᱷᱳᱨ 4 ᱵᱟᱡᱟᱜ, 3 ᱵᱟᱡᱟᱜ ᱨᱮᱞᱤᱧ ᱩᱰᱩᱝ ᱠᱟᱱᱟ᱾ ᱛᱚ 3 ᱵᱟᱡᱟᱜ ᱨᱮ ᱩᱰᱩᱝ ᱠᱟᱛᱮ ᱱᱚᱜᱼᱚᱭ ᱱᱤᱛ ᱫᱷᱟᱹᱵᱤᱡ ᱛᱮ ᱟᱹᱞᱤᱧ ᱱᱚᱣᱟ ᱱᱚᱰᱮ 12 ᱵᱟᱡᱟᱜ ᱠᱷᱚᱱ 12:30 ᱵᱟᱡᱟᱜ ᱟᱹᱞᱤᱧ ᱱᱚᱰᱮ ᱞᱤᱧ ᱛᱤᱭᱳᱜᱮᱜᱼᱟ᱾ ᱛᱚ ᱪᱚᱞᱚ ᱵᱚᱱ ᱱᱤᱛᱚᱜ ᱱᱚᱰᱮᱱᱟᱜ ᱡᱟᱦᱟᱸ ᱛᱮᱦᱮᱧᱟᱜ ᱱᱮᱣᱛᱟ ᱨᱮᱭᱟᱜ ᱥᱮ ᱛᱮᱦᱮᱧ ᱡᱟᱦᱟᱸ ᱯᱨᱳᱜᱨᱟᱢ ᱤᱫᱤ ᱠᱟᱛᱮ ᱟᱹᱞᱤᱧᱟᱜ ᱱᱮᱣᱛᱟ ᱛᱟᱦᱮᱸ ᱠᱟᱱᱟ, ᱱᱚᱣᱟ ᱨᱮᱭᱟᱜ ᱱᱚᱰᱮ ᱚᱞᱨᱮᱰᱤ ᱮᱦᱚᱵ ᱟᱠᱟᱱᱟ᱾ ᱟᱨ ᱫᱮᱞᱟ ᱵᱚᱱ ᱱᱚᱰᱮᱱᱟᱜ ᱦᱟᱸᱜ ᱵᱟᱹᱠᱤ ᱡᱟᱦᱟᱸ ᱛᱤᱱᱟᱹᱜ ᱦᱟᱸᱜ ᱨᱤᱯᱳᱨᱴ ᱥᱮ ᱥᱴᱮᱴᱢᱮᱱᱴ ᱠᱚ ᱦᱟᱸᱜ ᱱᱚᱣᱟ ᱫᱚ ᱥᱟᱶᱛᱟ ᱮᱵᱷᱮᱱ ᱪᱮᱱᱮᱞ ᱨᱮᱵᱚᱱ ᱧᱟᱢᱟ᱾ ᱟᱨ ᱪᱚᱞᱚ ᱛᱟᱦᱞᱮ ᱧᱮᱞ ᱞᱮᱜᱮ ᱵᱚᱱ᱾ ᱯᱨᱟᱭ ᱱᱚᱣᱟ ᱵᱚᱥᱛᱟ ᱵᱞᱚᱠ ᱦᱩᱭᱩᱜ ᱠᱟᱱᱟ ᱟᱵᱚ 361ᱴᱤ ᱟᱹᱛᱩ ᱢᱮᱱᱟᱜᱼᱟ᱾ ᱚᱱᱟ 361ᱴᱤ ᱟᱹᱛᱩ ᱠᱷᱚᱱᱟᱜ ᱟᱵᱚ 151ᱴᱤ ᱢᱟᱹᱡᱷᱤ ᱢᱮᱱᱟᱜ ᱠᱚᱣᱟ᱾ ᱟᱫᱚ ᱚᱱᱟ ᱵᱷᱤᱛᱤᱨ ᱠᱷᱚᱱᱟᱜ ᱱᱚᱰᱮ 34ᱴᱤ ᱢᱟᱹᱡᱷᱤᱭᱟᱜ ᱦᱟᱸᱜ ᱟᱵᱚ ᱨᱤᱱᱯᱟᱛᱟ ᱢᱟᱹᱡᱷᱤ ᱵᱟᱵᱟ ᱠᱚ ᱞᱤᱥᱴ ᱠᱚ ᱵᱮᱱᱟᱣ ᱞᱮᱜᱼᱟ᱾ ᱟᱨ ᱚᱱᱟ 34ᱴᱤ ᱢᱟᱹᱡᱷᱤ ᱵᱟᱵᱟ ᱴᱷᱮᱱ ᱜᱤᱨᱟᱹ ᱠᱚ ᱟᱥᱮᱱ ᱯᱟᱥᱱᱟᱣ ᱞᱮᱜᱼᱟ᱾ ᱟᱫᱚ ᱚᱱᱟ 34ᱴᱤ ᱢᱟᱹᱡᱷᱤ ᱡᱟᱦᱟᱸᱭ ᱜᱤᱨᱟᱹ ᱦᱟᱸᱜ ᱠᱚ ᱟᱥᱮᱱ ᱯᱟᱥᱱᱟᱣ ᱟᱠᱟᱫ, ᱟᱫᱚ ᱱᱚᱜᱼᱚ ᱱᱚᱰᱮ ᱠᱟᱹᱴᱤᱡ ᱡᱩᱫᱤ ᱵᱟᱰᱟᱭᱟᱵᱚᱱ ᱡᱮ ᱚᱠᱟ ᱚᱠᱟ ᱴᱚᱞᱟ ᱨᱮ ᱟᱵᱚ ᱵᱟᱵᱟᱨᱭᱟ ᱜᱤᱨᱟᱹ ᱵᱚᱱ ᱪᱟᱞ ᱦᱚᱴᱚ ᱟᱠᱟᱫ, ᱵᱟᱨᱭᱟ ᱢᱟᱹᱡᱷᱤ ᱟᱛᱮ ᱜᱤᱨᱟᱹ ᱵᱚᱱ ᱪᱟᱞ ᱟᱠᱟᱫ, ᱥᱮ ᱢᱤᱫᱴᱟᱝ ᱢᱟᱹᱡᱷᱤ ᱟᱛᱮ ᱜᱤᱨᱟᱹ ᱵᱚᱱ ᱪᱟᱞ ᱦᱚᱴᱚ ᱟᱠᱟᱫ᱾ ᱡᱩᱫᱤ ᱟᱵᱚ ᱵᱟᱨᱭᱟ ᱜᱤᱨᱟᱹ ᱵᱚᱱ ᱪᱟᱞ ᱟᱠᱟᱫ ᱚᱱᱟ ᱴᱚᱞᱟ ᱨᱮ, ᱛᱚᱵᱮ ᱚᱱᱚᱰᱮ ᱜᱮ ᱟᱵᱚᱣᱟᱜ ᱮᱴᱠᱮᱴᱚᱬᱮ ᱥᱮ ᱚᱱᱚᱰᱮ ᱜᱮ ᱦᱟᱸᱜ ᱟᱵᱚᱣᱟᱜ ᱢᱤᱫᱴᱟᱝ ᱵᱩᱡᱷᱟᱹᱵᱩᱡᱷᱟ ᱫᱚ ᱵᱟᱭ ᱜᱟᱯᱟᱱ ᱠᱟᱱ ᱛᱟᱵᱚᱱᱟ᱾ ᱟᱫᱚ ᱚᱱᱟᱜᱮ ᱱᱤᱛᱚᱜ 34 ᱴᱤ ᱠᱷᱚᱱᱟᱜ ᱛᱤᱱᱟᱹᱜ ᱵᱚ ᱥᱮᱴᱮᱨ ᱟᱠᱟᱱᱟ, ᱚᱱᱟ ᱢᱟ ᱱᱚᱰᱮ ᱞᱤᱥᱴ ᱠᱚ ᱵᱮᱱᱟᱣ ᱟᱠᱟᱱ, ᱢᱮᱱᱠᱷᱟᱱ ᱥᱮᱴᱮᱨ ᱛᱤᱱᱟᱹᱜ ᱢᱮᱱᱟᱜ ᱵᱚᱱᱟ, ᱚᱱᱟ ᱜᱮ ᱵᱟᱲᱟᱭ ᱫᱚᱨᱠᱟᱨᱚᱜ ᱠᱟᱱ ᱛᱟᱦᱮᱸᱫ᱾ ᱟᱫᱚ ᱱᱚᱰᱮ ᱱᱚᱣᱟ ᱨᱤᱱᱯᱟᱛᱟ ᱟᱹᱛᱩ ᱛᱚ ᱫᱤᱥᱚᱢ ᱦᱚᱲ ᱠᱚ, ᱱᱤᱛᱚᱜ ᱦᱟᱸᱜ ᱟᱹᱞᱤᱧ ᱛᱮᱦᱮᱧ ᱡᱟᱦᱟᱸ ᱯᱨᱳᱜᱨᱟᱢ ᱞᱟᱹᱜᱤᱫ ᱞᱤᱧ ᱪᱟᱞᱟᱣ ᱞᱮᱱᱟ, ᱢᱮᱱᱫᱚ ᱩᱲᱤᱥᱥᱟ ᱯᱚᱱᱚᱛ ᱵᱟᱞᱮᱥᱚᱨ ᱰᱤᱥᱴᱨᱤᱠᱴ, ᱵᱟᱥᱛᱟ ᱵᱞᱚᱠ ᱥᱮ ᱵᱟᱥᱛᱟ PS ᱥᱮ ᱵᱟᱥᱛᱟ ᱛᱷᱟᱱᱟ ᱨᱮᱱᱟᱜ ᱡᱟᱦᱟᱸ ᱨᱤᱝᱯᱟᱫᱟ ᱟᱛᱳ ᱨᱮ ᱢᱤᱫ ᱟᱹᱰᱤ ᱢᱟᱨᱟᱝ ᱠᱚᱱᱴᱨᱳᱵᱷᱟᱨᱥᱤᱭᱟᱞ ᱯᱚᱭᱮᱱᱴ ᱛᱟᱦᱮᱸ ᱠᱟᱱᱟ ᱠᱤᱪᱷᱩ ᱜᱟᱱ᱾ ᱟᱫᱚ ᱱᱚᱣᱟ ᱛᱮᱦᱮᱧ ᱡᱟᱣᱨᱟ ᱞᱮᱱᱟ ᱠᱚ ᱵᱟᱞᱮ ᱫᱤᱥᱚᱢ ᱯᱟᱨᱜᱟᱱᱟ, ᱟᱨ ᱚᱱᱟ ᱥᱟᱶᱛᱮ ᱵᱟᱞᱮ ᱫᱤᱥᱚᱢ ᱯᱟᱨᱜᱟᱱᱟ ᱨᱮ ᱡᱟᱦᱟᱸ ᱛᱤᱱᱟᱹᱜ ᱜᱩᱱᱤ ᱜᱩᱨᱤᱵ ᱠᱚ ᱢᱮᱱᱟᱜ ᱠᱚᱣᱟ, ᱥᱟᱶᱛᱮ ᱚᱱᱟ ᱨᱤᱝᱯᱟᱫᱟ ᱟᱛᱳ ᱨᱮᱱ ᱟᱛᱳ ᱢᱚᱬᱮ ᱦᱚᱲ ᱥᱟᱶᱛᱮ ᱟᱛᱳ 16 ᱟᱱᱟ ᱠᱚ᱾ ᱛᱚ ᱛᱮᱦᱮᱧᱟᱜ ᱡᱟᱦᱟᱸ ᱠᱟᱹᱢᱤ ᱛᱟᱦᱮᱸ ᱠᱟᱱᱟ, ᱚᱱᱟ ᱫᱚ ᱵᱤᱪᱟᱹᱨ ᱟᱪᱟᱨ ᱜᱮ ᱟᱛᱨᱟ ᱛᱟᱦᱮᱸᱭᱮᱱᱟ, ᱢᱟᱱᱮ ᱵᱟᱝ ᱠᱚᱢᱯᱞᱤᱴ ᱞᱮᱱᱟ, ᱡᱟᱦᱟᱸ ᱛᱤᱱᱟᱹᱜ ᱦᱟᱹᱵᱤᱡ ᱞᱤᱧ ᱧᱮᱞ ᱦᱚᱴᱚ ᱠᱟᱜᱼᱟ᱾ ᱟᱫᱚ ᱚᱱᱟᱜᱮ ᱛᱮᱦᱮᱧ ᱥᱴᱮᱴᱢᱮᱱᱴ ᱵᱟᱝ ᱧᱟᱢ ᱞᱮᱱᱟ ᱠᱞᱤᱭᱟᱨ᱾ ᱚᱱᱟ ᱠᱷᱟᱹᱛᱤᱨ ᱜᱮ ᱥᱟᱶᱛᱟ ᱮᱵᱷᱮᱱ ᱤᱭᱩᱴᱩᱵᱽ ᱪᱮᱱᱮᱞ ᱨᱮᱫᱚ ᱦᱟᱸᱜ ᱵᱟᱵᱚᱱ ᱧᱟᱢᱟ ᱛᱮᱦᱮᱧᱟᱜ ᱡᱟᱦᱟᱸ ᱵᱷᱤᱰᱤᱭᱳ ᱫᱚ᱾ ᱛᱚᱵᱮ ᱦᱚᱸᱜᱼᱚᱭ ᱡᱟᱦᱟᱸ ᱞᱤᱧ ᱥᱮᱱ ᱮᱱ ᱟᱨ ᱞᱤᱧ ᱨᱩᱣᱟᱹᱲ ᱠᱟᱱ, ᱱᱤᱛᱚᱜ ᱢᱚᱴᱟᱢᱩᱴᱤ ᱟᱹᱞᱤᱧ ᱱᱤᱛᱚᱜ ᱵᱟᱥᱛᱟ ᱥᱴᱮᱥᱚᱱ ᱨᱮ ᱫᱮᱡ ᱠᱟᱛᱮ ᱨᱩᱣᱟᱹᱲ ᱠᱟᱱᱟᱞᱤᱧ ᱠᱷᱚᱲᱜᱚᱯᱩᱨ ᱥᱴᱮᱥᱚᱱ᱾ ᱟᱨ ᱚᱸᱰᱮ ᱜᱮ ᱦᱟᱸᱜ ᱟᱵᱚᱨᱮᱱ ᱩᱨᱩᱢᱟᱱ ᱦᱚᱲ, ᱟᱵᱚᱨᱮᱱ ᱪᱮᱱᱟ ᱯᱚᱨᱤᱪᱤᱛᱚ ᱢᱮᱱᱟᱜ ᱠᱚᱣᱟ, ᱚᱸᱰᱮ ᱜᱮ ᱦᱳᱞᱰ ᱦᱩᱭᱩᱜᱼᱟ ᱱᱟᱭᱤᱴ᱾ ᱛᱚ ᱴᱷᱤᱠ ᱜᱮᱭᱟ, ᱢᱟ ᱥᱟᱱᱟᱢ ᱫᱤᱥᱚᱢ ᱦᱚᱲ, ᱛᱮᱦᱮᱧᱟᱜ ᱡᱟᱦᱟᱸ ᱠᱟᱹᱢᱤ ᱦᱚᱨᱟ ᱛᱟᱦᱮᱸ ᱠᱟᱱᱟ, ᱥᱮᱛᱟᱜ 3ᱴᱟ ᱨᱮᱞᱤᱧ ᱩᱰᱩᱝ ᱠᱟᱱᱟ, ᱵᱷᱳᱨ 3ᱴᱟ ᱨᱮ, ᱟᱨ ᱱᱤᱛᱚᱜ ᱦᱟᱸᱜ ᱠᱷᱚᱲᱜᱚᱯᱩᱨ ᱞᱤᱧ ᱛᱤᱭᱟᱹᱜᱟ 9ᱴᱟ ᱥᱟᱢᱛᱷᱤᱝ, 9:30 PM ᱥᱮᱫ᱾ ᱟᱨ ᱱᱚᱜᱼᱚᱭ ᱨᱟᱥᱛᱟ ᱨᱮ ᱱᱤᱛᱚᱜ ᱢᱮᱱᱟᱜ ᱞᱤᱧᱟ᱾ ᱟᱨ ᱱᱚᱣᱟ ᱥᱟᱶᱛᱟ ᱮᱵᱷᱮᱱ ᱤᱭᱩᱴᱩᱵᱽ ᱪᱮᱱᱮᱞ ᱛᱚᱸᱜᱮ ᱨᱮᱵᱚᱱ ᱛᱟᱦᱮᱱᱟ, ᱥᱚᱨᱤ, ᱥᱟᱶᱛᱟ ᱮᱵᱷᱮᱱ ᱱᱚᱣᱟ ᱡᱟᱦᱟᱸ ᱵᱞᱚᱜ ᱪᱮᱱᱮᱞ ᱠᱟᱱᱟ, ᱱᱚᱣᱟ ᱨᱮᱦᱚᱸ ᱛᱚᱸᱜᱮ ᱨᱮᱵᱚᱱ ᱛᱟᱦᱮᱱ ᱢᱟ᱾ ᱟᱹᱞᱤᱧᱟᱜ ᱦᱚᱨ ᱫᱤᱥᱟᱹ, ᱚᱠᱟ ᱠᱚᱨᱮ ᱞᱤᱧ ᱛᱟᱦᱮᱱ ᱠᱟᱱᱟ, ᱪᱮᱫ ᱞᱤᱧ ᱪᱤᱠᱟᱹᱭᱮᱫᱼᱟ, ᱱᱚᱣᱟ ᱨᱮᱱᱟᱜ ᱰᱤᱴᱮᱞᱥ ᱵᱚᱱ ᱧᱟᱢ ᱫᱟᱲᱮᱭᱟᱜᱼᱟ᱾ ᱟᱨ ᱱᱚᱣᱟ ᱛᱮᱦᱚᱸ ᱟᱹᱰᱤ ᱜᱟᱱ ᱡᱟᱱᱠᱟᱨᱤ ᱞᱤᱧ ᱮᱢ ᱫᱟᱲᱮᱭᱟᱵᱚᱱᱟ᱾ ᱛᱚ ᱴᱷᱤᱠ ᱜᱮᱭᱟ, ᱢᱟ ᱤᱱᱟᱹ ᱫᱷᱟᱹᱵᱤᱡ ᱜᱮ᱾ ᱟᱨ ᱱᱚᱰᱮ ᱠᱟᱱᱛᱚ ᱜᱚᱢᱠᱮ ᱢᱮᱱᱟᱭ ᱛᱟᱵᱚᱱᱟ, ᱪᱮᱫ ᱮ ᱢᱮᱱᱮᱫ ᱛᱟᱵᱚᱱᱟ, ᱵᱟᱨ ᱠᱟᱛᱷᱟ ᱵᱚᱱ ᱟᱸᱡᱚᱢ ᱛᱟᱭᱟ᱾ ᱦᱳᱭ, ᱢᱟ ᱫᱚᱦᱲᱟ ᱠᱟᱛᱮ ᱟᱨᱚ ᱡᱚᱦᱟᱨ᱾ ᱟᱨ ᱱᱤᱛᱚᱜ ᱫᱚ ᱟᱹᱞᱤᱧ ᱨᱤᱴᱟᱨᱱ ᱴᱨᱮᱱ ᱨᱮ ᱢᱮᱱᱟᱜ ᱞᱤᱧᱟ᱾ ᱟᱨ ᱛᱮᱦᱮᱧᱟᱜ ᱡᱟᱦᱟᱸ ᱠᱟᱹᱢᱤ ᱦᱚᱨᱟ ᱵᱟᱠᱷᱨᱟ ᱦᱮᱡ ᱞᱮᱱᱟ, ᱵᱟᱝ ᱦᱩᱭ ᱞᱮᱱᱟ᱾ ᱛᱚ ᱛᱮᱦᱮᱧ ᱟᱹᱞᱤᱧ ᱨᱤᱴᱟᱨᱱ ᱠᱟᱱᱟ᱾ ᱟᱨ ᱛᱮᱦᱮᱧ ᱫᱚ ᱦᱟᱸᱜ ᱚᱲᱟᱜ ᱫᱤᱥᱚᱢ ᱫᱚ ᱦᱟᱸᱜ ᱵᱟᱹᱞᱤᱧ ᱥᱮᱴᱮᱨ ᱫᱟᱲᱮᱭᱟᱜᱼᱟ, ᱠᱷᱚᱲᱚᱜᱽᱯᱩᱨ ᱨᱮᱜᱮ ᱞᱤᱧ ᱛᱟᱦᱮᱱᱟ᱾ ᱱᱚᱰᱮ ᱦᱟᱸᱜ ᱵᱟᱵᱟ ᱠᱚ ᱞᱟᱹᱭ ᱠᱮᱫ ᱜᱮᱭᱟ ᱡᱮ ᱡᱟᱱᱟ ᱯᱚᱨᱤᱪᱚᱭ ᱢᱮᱱᱟᱜ ᱠᱚᱣᱟ, ᱩᱱᱠᱩ ᱴᱷᱮᱱ ᱛᱮᱦᱮᱧ ᱫᱚᱞᱤᱧ ᱛᱟᱦᱮᱱᱟ, ᱜᱟᱯᱟ ᱵᱷᱳᱨ ᱛᱮ ᱦᱟᱸᱜ ᱨᱤᱴᱟᱨᱱ ᱦᱩᱭᱩᱜᱼᱟ᱾ ᱟᱨ ᱧᱮᱞ ᱟᱵᱚ, ᱟᱵᱚ ᱦᱚᱸ ᱡᱩᱫᱤ ᱛᱟᱭᱚᱢ ᱱᱚᱰᱮᱱ ᱠᱚ ᱡᱟᱦᱟᱸ ᱟᱛᱳ ᱨᱮᱱ, ᱦᱤᱨᱤᱝᱯᱟᱫᱟ ᱟᱛᱳ ᱨᱮᱱ ᱡᱟᱦᱟᱸᱭ ᱜᱚᱢᱠᱮ ᱠᱚ ᱱᱮᱣᱛᱟ ᱞᱮᱫ ᱞᱤᱧᱟ, ᱚᱸᱰᱮ ᱛᱮᱦᱮᱧ ᱦᱟᱸᱜ ᱜᱟᱯᱟᱞᱢᱟᱨᱟᱣ ᱚᱱᱠᱟ ᱵᱟᱭ ᱦᱩᱭ ᱞᱮᱱᱟ᱾ ᱛᱚ ᱛᱟᱭᱚᱢ ᱫᱟᱨᱟᱢ ᱟᱨᱦᱚᱸ ᱠᱚ ᱞᱟᱹᱭ ᱦᱚᱪᱚ ᱠᱮᱜᱼᱟ ᱡᱮ ᱠᱚ ᱚᱱᱟ ᱜᱟᱯᱟᱞᱢᱟᱨᱟᱣ ᱦᱩᱭᱩᱜᱼᱟ᱾ ᱚᱸᱰᱮᱱ ᱠᱚ ᱯᱟᱨᱜᱟᱱᱟ ᱥᱮ ᱩᱱᱠᱩ ᱵᱟᱞᱮ ᱫᱤᱥᱚᱢ ᱯᱟᱨᱜᱟᱱᱟ ᱡᱟᱦᱟᱸᱭ ᱠᱚ ᱛᱮᱦᱮᱧ ᱠᱚ ᱥᱮᱴᱮᱨ ᱠᱚ ᱛᱟᱦᱮᱸ ᱠᱟᱱᱟ᱾ ᱛᱚ ᱫᱮᱞᱟ ᱵᱚᱱ, ᱛᱟᱭᱚᱢ ᱫᱟᱨᱟᱢ ᱡᱩᱫᱤ ᱚᱱᱠᱟ ᱜᱮ ᱟᱨᱚ ᱱᱮᱣᱛᱟ ᱵᱚᱱ ᱧᱟᱢᱟ, ᱮᱱᱠᱷᱟᱱ ᱚᱸᱰᱮᱱᱟᱜ ᱪᱮᱫ ᱠᱟᱱᱟ ᱜᱷᱚᱴᱚᱱᱟ, ᱪᱮᱫ ᱵᱟᱝ ᱠᱟᱱᱟ, ᱱᱚᱣᱟ ᱦᱚᱭᱛᱳ ᱥᱟᱶᱛᱟ ᱮᱵᱷᱮᱱ ᱪᱮᱱᱮᱞ ᱛᱟᱞᱟᱛᱮ ᱟᱨᱚ ᱦᱚᱸ ᱵᱚᱱ ᱧᱟᱢᱟ᱾ ᱛᱚ ᱛᱮᱦᱮᱧ ᱫᱚ ᱱᱚᱰᱮ ᱜᱮ ᱦᱟᱸᱜ ᱞᱤᱧ ᱢᱩᱪᱟᱹᱫᱮᱜᱼᱟ᱾ ᱟᱨ ᱱᱚᱜᱼᱚᱭ ᱱᱤᱛᱚᱜ ᱟᱹᱞᱤᱧ ᱞᱤᱧ ᱨᱤᱴᱟᱨᱱ ᱠᱟᱱᱟ ᱠᱷᱚᱲᱜᱚᱯᱩᱨ᱾ ᱟᱨ ᱢᱟ ᱮᱱᱠᱷᱟᱱ ᱱᱚᱰᱮ ᱱᱚᱜᱼᱚᱭ ᱨᱤᱴᱟᱨᱱ ᱴᱨᱮᱱ ᱨᱮ ᱱᱤᱛᱚᱜ ᱫᱩᱲᱩᱵ ᱠᱟᱛᱮ ᱜᱮ ᱟᱹᱞᱤᱧ ᱱᱚᱣᱟ ᱵᱷᱤᱰᱤᱭᱳ ᱞᱤᱧ ᱵᱮᱱᱟᱣᱮᱫᱼᱟ᱾ ᱛᱚ ᱛᱮᱦᱮᱧᱟᱜ ᱡᱟᱦᱟᱸ ᱯᱨᱳᱜᱨᱟᱢ ᱵᱟᱠᱷᱨᱟ ᱛᱮ ᱱᱚᱣᱟ ᱫᱚ ᱵᱷᱤᱰᱤᱭᱳ, ᱱᱚᱣᱟ ᱫᱚ ᱱᱚᱰᱮ ᱜᱮᱵᱚᱱ ᱢᱩᱪᱟᱹᱫᱮᱜᱼᱟ᱾ ᱦᱳᱭ ᱢᱟ ᱡᱚᱦᱟᱨ᱾ ᱴᱷᱤᱠ ᱜᱮᱭᱟ, ᱢᱟ ᱥᱟᱱᱟᱢ ᱫᱤᱥᱚᱢ ᱦᱚᱲ ᱠᱚ ᱱᱚᱰᱮ ᱜᱮ ᱛᱮᱦᱮᱧᱟᱜ ᱵᱷᱤᱰᱤᱭᱳ ᱫᱚ ᱠᱮᱪᱮᱫ ᱥᱟᱹᱨᱤ᱾